ᱡᱚᱦᱟᱨ ᱜᱮ ᱥᱟᱱᱟᱢ ᱠᱚ᱾ ᱫᱮᱞᱟ ᱵᱚᱱ ᱟᱸᱡᱚᱢ ᱞᱮᱜᱮ ᱟᱨ ᱢᱤᱫ ᱜᱟᱞᱚᱪ᱾ ᱚᱱᱟ ᱜᱟᱞᱚᱪ ᱛᱟᱵᱚᱱ ᱫᱚ ᱦᱩᱭᱩᱜ ᱠᱟᱱᱟ ᱫᱚᱨᱵᱟᱨ ᱪᱟᱹᱴᱱᱤ᱾ ᱫᱮᱞᱟ ᱵᱚᱱ ᱟᱸᱡᱚᱢ ᱞᱮᱜᱮ ᱫᱚᱨᱵᱟᱨ ᱪᱟᱹᱴᱱᱤ ᱨᱮᱭᱟᱜ ᱢᱤᱫ ᱵᱟᱨ ᱯᱚᱫ ᱠᱟᱛᱷᱟ ᱱᱟᱜ᱾ ᱫᱮᱞᱟ ᱵᱚᱱ ᱟᱸᱡᱚᱢ ᱞᱮᱜᱮ᱾ ᱟᱫᱚ ᱟᱵᱚᱨᱮᱱ ᱟᱹᱫᱤᱢ ᱠᱚ ᱟᱹᱰᱤ ᱟᱹᱰᱤ ᱠᱟᱹᱨᱫᱷᱟᱹᱱᱤ ᱠᱚ ᱛᱟᱦᱮᱸ ᱠᱟᱱ ᱨᱮᱦᱚᱸ, ᱚᱞ ᱛᱚᱞ ᱛᱮ ᱪᱟᱨᱦᱟᱣ ᱯᱟᱥᱱᱟᱣ ᱵᱟᱝᱛᱮ ᱟᱫᱚ ᱚᱱᱟ ᱠᱚᱫᱚ ᱫᱟᱱᱟᱝ ᱨᱮᱜᱮ ᱢᱮᱱᱟᱜᱼᱟ᱾ ᱚᱱᱟ ᱵᱷᱤᱛᱤᱨ ᱠᱷᱚᱱ ᱫᱚᱨᱵᱟᱨ ᱪᱟᱹᱴᱱᱤ ᱞᱟᱹᱭ ᱞᱮᱠᱷᱟᱱ ᱫᱚ ᱵᱟᱝ ᱵᱟᱹᱲᱤᱡᱚᱜᱼᱟ᱾ ᱟᱫᱚ ᱚᱱᱟ ᱫᱚᱨᱵᱟᱨ ᱪᱟᱹᱴᱱᱤ, ᱡᱟᱦᱟᱸ ᱪᱟᱹᱴᱤ ᱨᱮ 12 ᱥᱤᱧ 12 ᱧᱤᱫᱟᱹ ᱠᱚ ᱵᱚᱸᱜᱟ ᱵᱩᱨᱩ ᱠᱚ ᱫᱚᱨᱵᱟᱨ ᱞᱮᱜᱼᱟ, ᱟᱫᱚ ᱚᱸᱰᱮ ᱫᱚ ᱢᱟᱹᱱᱢᱤ ᱦᱚᱯᱚᱱ ᱱᱟᱜ ᱚᱱᱟ ᱫᱚᱨᱵᱟᱨ ᱫᱚᱭ ᱛᱚᱯᱟᱜ ᱞᱮᱫ ᱛᱟᱦᱮᱸᱫ᱾ ᱟᱫᱚ ᱫᱚᱨᱵᱟᱨ ᱪᱟᱹᱴᱱᱤ ᱫᱚ ᱩᱰᱤᱥᱟ ᱯᱚᱱᱚᱛ ᱢᱚᱭᱩᱨᱵᱷᱚᱸᱡᱽ ᱡᱤᱞᱟ ᱵᱟᱵᱚᱱᱜᱷᱟᱹᱴᱤ ᱥᱚᱵ ᱰᱤᱵᱷᱤᱡᱚᱱ ᱨᱮᱭᱟᱜ ᱯᱟᱹᱲᱥᱟᱹᱵᱤᱲ ᱨᱮ ᱱᱟᱦᱟᱜ ᱢᱮᱱᱟᱜᱼᱟ᱾ ᱚᱱᱟ ᱥᱮᱱᱚᱜ ᱦᱚᱨ ᱫᱚ ᱵᱚᱦᱚᱲᱫᱟ ᱠᱷᱚᱱ ᱜᱤᱫᱤᱜᱷᱟᱹᱴᱤ ᱠᱷᱚᱱ ᱥᱤᱫᱷᱟᱹ ᱦᱚᱨ ᱛᱮ ᱱᱟᱜ ᱪᱟᱞᱟᱣ ᱦᱩᱭᱩᱜᱼᱟ᱾ ᱟᱫᱚ ᱚᱱᱟ ᱫᱚ ᱥᱤᱫᱷᱟᱹ ᱵᱟᱝᱠᱟ ᱵᱩᱨᱩ ᱩᱛᱟᱹᱨ ᱪᱟᱞᱟᱣ ᱠᱟᱛᱮ ᱚᱱᱟ ᱫᱚ ᱵᱟᱝᱠᱟ ᱵᱩᱨᱩ ᱪᱮᱛᱟᱱ ᱨᱮ ᱚᱱᱟ ᱫᱚᱨᱵᱟᱨ ᱪᱟᱹᱴᱱᱤ ᱫᱚ ᱢᱮᱱᱟᱜᱼᱟ᱾ ᱚᱱᱟ ᱫᱚᱨᱵᱟᱨ ᱪᱟᱹᱴᱱᱤ ᱪᱮᱛᱟᱱ ᱨᱮ ᱢᱤᱫᱴᱟᱝ ᱠᱩᱸᱭ ᱢᱮᱱᱟᱜᱼᱟ᱾ ᱚᱱᱟ ᱠᱩᱸᱭ ᱫᱚ ᱛᱤᱥ ᱦᱚᱸ ᱡᱟᱭᱡᱩᱜᱽ ᱵᱟᱝ ᱟᱸᱡᱮᱫᱚᱜᱼᱟ᱾ ᱟᱫᱚ ᱟᱹᱜᱤᱞ ᱦᱟᱯᱲᱟᱢ ᱠᱚᱣᱟᱜ ᱢᱚᱪᱟ ᱠᱚᱨᱮ ᱠᱷᱚᱱ ᱟᱸᱡᱚᱢᱚᱜᱼᱟ, ᱚᱱᱟ ᱫᱚᱨᱵᱟᱨ ᱪᱟᱹᱴᱱᱤ ᱨᱮᱫᱚ ᱵᱚᱸᱜᱟ ᱵᱩᱨᱩ ᱠᱚᱣᱟᱜ ᱪᱮᱫ ᱠᱚᱪᱚᱝ ᱮᱴᱠᱮᱴᱚᱬᱮ ᱦᱩᱭ ᱞᱮᱱᱛᱮ ᱟᱫᱚ ᱚᱸᱰᱮ ᱠᱚ ᱫᱚᱨᱵᱟᱨᱮᱫ ᱛᱟᱦᱮᱸᱫ᱾ ᱟᱫᱚ ᱚᱱᱟ ᱫᱚᱨᱵᱟᱨ ᱨᱮ ᱚᱠᱟ ᱞᱮᱠᱟᱛᱮ ᱠᱚ ᱛᱚᱯᱟᱜᱟ, ᱚᱱᱟ ᱫᱚᱨᱵᱟᱨ ᱵᱚᱦᱚᱜ ᱨᱮᱜᱮ ᱵᱟᱠᱚ ᱧᱟᱢ ᱫᱟᱲᱮᱭᱟᱜ ᱠᱟᱱ ᱛᱟᱦᱮᱸᱫ᱾ ᱟᱫᱚ ᱵᱚᱸᱜᱟ ᱵᱩᱨᱩ ᱠᱚ ᱧᱮᱞᱮᱜᱼᱟ, ᱚᱱᱟ ᱵᱟᱝᱠᱟ ᱵᱩᱨᱩ ᱞᱟᱛᱟᱨ ᱨᱮ ᱢᱤᱫ ᱢᱟᱹᱱᱢᱤ ᱥᱤᱭᱳᱜ ᱠᱟᱱᱟᱭ᱾ ᱟᱫᱚ ᱩᱱᱤ ᱠᱚ ᱫᱩᱜ ᱫᱮᱞᱟ ᱟᱫᱮᱭᱟ ᱟᱨ ᱚᱱᱟ ᱫᱚᱨᱵᱟᱨ ᱨᱮᱭᱟᱜ ᱠᱟᱛᱷᱟ ᱡᱚᱛᱚ ᱠᱚ ᱞᱟᱹᱭ ᱟᱸᱡᱚᱢᱟᱫᱮᱭᱟ᱾ ᱟᱫᱚ ᱚᱱᱟ ᱫᱚᱨᱵᱟᱨ ᱫᱚ ᱚᱱᱟ ᱢᱟᱹᱱᱢᱤ, ᱩᱱᱤ ᱢᱟᱹᱱᱢᱤ ᱚᱱᱟ ᱫᱚᱨᱵᱟᱨ ᱫᱚᱭ ᱢᱩᱪᱟᱹᱫ ᱞᱮᱫ ᱛᱟᱦᱮᱸᱫ ᱟᱨ ᱛᱚᱯᱟᱜ ᱞᱮᱫ ᱛᱟᱦᱮᱸᱫ᱾ ᱟᱫᱚ ᱵᱚᱸᱜᱟ ᱵᱩᱨᱩ ᱠᱚ ᱢᱟᱹᱱᱢᱤ ᱦᱚᱯᱚᱱᱟᱜ ᱟᱪᱟᱨ ᱵᱤᱪᱟᱹᱨ ᱟᱹᱰᱤ ᱠᱚ ᱠᱩᱥᱤᱭᱟᱜ ᱛᱮ, ᱟᱫᱚ ᱥᱤᱨᱯᱟᱹ ᱞᱮᱠᱟᱛᱮ ᱠᱚ ᱢᱮᱛᱟᱫ ᱫᱮᱭᱟ ᱠᱚ, "ᱪᱮᱫ ᱥᱤᱨᱯᱟᱹᱢ ᱤᱫᱤᱭᱟ, ᱢᱟ ᱞᱟᱹᱭ ᱢᱮ?" ᱟᱫᱚ ᱢᱮᱛᱟᱫ ᱠᱚᱣᱟᱭ, ᱢᱟᱹᱱᱢᱤ ᱦᱚᱯᱚᱱ ᱚᱱᱟᱨᱮ ᱞᱟᱹᱭ ᱞᱮᱜᱼᱟᱭ, ᱢᱮᱱᱮ, "ᱡᱟᱹᱥᱛᱤ ᱫᱚ ᱵᱟᱹᱧ ᱠᱷᱚᱡᱚᱜ ᱠᱟᱱᱟ, ᱱᱚᱣᱟ ᱯᱟᱹᱲᱥᱟᱹ ᱯᱤᱲ ᱛᱤᱥ ᱨᱮᱦᱚᱸ ᱟᱞᱚᱭ ᱟᱠᱟᱞ ᱢᱟ" ᱢᱮᱱᱛᱮ᱾ ᱟᱫᱚ ᱵᱚᱸᱜᱟ ᱵᱩᱨᱩ ᱠᱚᱦᱚᱸ ᱟᱡᱟᱜ ᱠᱟᱛᱷᱟ ᱨᱮ ᱚᱱᱠᱟ ᱜᱮᱠᱚ ᱟᱨᱟᱬ ᱮᱱᱟ᱾ ᱟᱫᱚ ᱱᱮᱛᱟᱨ ᱦᱚᱸ ᱚᱱᱟ ᱯᱟᱹᱲᱥᱟᱹ ᱯᱤᱲ ᱫᱚ ᱥᱚᱛ ᱜᱮ ᱢᱮᱱᱟᱜᱼᱟ᱾ ᱯᱟᱹᱲᱪᱷᱟᱹ ᱯᱤᱲ ᱫᱚ ᱟᱫᱚ ᱟᱵᱚ ᱥᱟᱶᱛᱟ ᱨᱮᱭᱟᱜ ᱟᱹᱰᱤ ᱢᱟᱨᱟᱝ ᱛᱷᱟᱱ ᱠᱟᱱᱟ᱾ ᱚᱱᱟ ᱵᱟᱝᱠᱟ ᱵᱩᱨᱩ ᱨᱮᱫᱚ ᱟᱵᱚ ᱥᱟᱶᱛᱟ ᱨᱮᱭᱟᱜ ᱦᱚᱸ ᱟᱹᱰᱤ ᱢᱟᱨᱟᱝ, ᱟᱨ ᱚᱸᱰᱮ ᱦᱚᱸ ᱢᱤᱫᱴᱟᱝ ᱵᱚᱸᱜᱟ ᱵᱩᱨᱩ ᱛᱷᱟᱱ ᱢᱮᱱᱟᱜᱼᱟ ᱱᱟᱦᱟᱜ᱾ ᱢᱟ ᱛᱚᱵᱮ, ᱧᱟᱯᱟᱢ ᱟᱵᱚᱱ ᱫᱚᱥᱟᱨ ᱵᱷᱤᱰᱤᱭᱳ ᱨᱮ᱾